ᱵᱟᱹᱲᱤᱡ ᱥᱮᱨᱮᱧ ᱠᱚᱫᱚ, ᱡᱟᱦᱟᱸ ᱫᱚᱠᱚ ᱢᱮᱛᱟᱜᱼᱟ ᱫᱩᱞᱟᱹᱲ ᱮ ᱤᱧᱨᱮᱱ ᱫᱩᱞᱟᱹᱲᱤᱭᱟᱹ, ᱫᱩᱞᱟᱹᱲ ᱮ ᱤᱧᱨᱮᱱ ᱫᱩᱞᱟᱹᱲᱤᱭᱟᱹ, ᱡᱟᱦᱟᱸ ᱫᱚ ᱟᱹᱰᱤ ᱛᱮᱫ ᱨᱳᱢᱟᱱᱴᱤᱠ ᱵᱟᱹᱲᱤᱡ ᱥᱮᱨᱮᱧ ᱠᱟᱱᱟ, ᱡᱟᱦᱟᱸ ᱫᱚ ᱵᱤᱥᱟᱞ ᱫᱟ ᱢᱮᱱᱟᱭ ᱛᱟᱵᱚᱱᱟ ᱦᱤᱨᱳ ᱨᱮ᱾ ᱛᱚ ᱵᱩᱡᱷᱟᱹᱣ ᱫᱟᱲᱮᱭᱟᱜ ᱯᱮ ᱛᱤᱱᱟᱹᱜ ᱢᱚᱡᱟ, ᱛᱤᱱᱟᱹᱜ ᱨᱳᱢᱟᱱᱴᱤᱠ ᱠᱟᱱᱟ᱾ ᱛᱚ ᱯᱞᱤᱡ ᱚᱱᱟ ᱞᱟᱹᱜᱤᱫ ᱛᱮ ᱱᱤᱭᱟᱹ ᱵᱷᱤᱰᱤᱭᱳ ᱥᱩᱨᱩ ᱠᱷᱚᱱ ᱢᱩᱪᱟᱹᱫ ᱫᱷᱟᱹᱵᱤᱡ ᱧᱮᱞ ᱯᱮ, ᱛᱚᱵᱮ ᱪᱟᱞᱟᱜ ᱯᱮ ᱱᱤᱭᱟᱹ ᱥᱮᱨᱮᱧ ᱚᱠᱟ ᱨᱮᱯᱮ ᱧᱮᱞ ᱧᱟᱢᱟ, ᱳᱠᱮ? ᱫᱩᱞᱟᱹᱲᱤᱭᱟᱹ, ᱤᱧᱨᱮᱱ ᱫᱩᱞᱟᱹᱲ, ᱢᱚᱱᱮ ᱨᱮ ᱠᱟᱛᱷᱟ ᱞᱟᱹᱭᱟᱢ ᱥᱟᱱᱟᱹᱧ, ᱫᱩᱞᱟᱹᱲ ᱥᱟᱹᱜᱟᱹᱭ ᱡᱚᱲᱟᱣ ᱥᱟᱱᱟᱹᱧ, ᱟᱢ ᱥᱟᱶ ᱟᱢ ᱥᱟᱞᱟᱜ ᱜᱟᱛᱮᱜ ᱥᱟᱱᱟᱹᱧ᱾ ᱫᱩᱞᱟᱹᱲ, ᱤᱧᱨᱮᱱ ᱫᱩᱞᱟᱹᱲ, ᱟᱞᱚᱢ ᱵᱟᱹᱜᱤ ᱣᱟᱹᱧᱟᱹ, ᱦᱟᱭ ᱨᱮ, ᱟᱞᱚᱢ ᱰᱷᱤᱞᱟᱹᱣᱤᱧᱟᱹ, ᱤᱧ ᱫᱚ᱾ ᱥᱳ ᱜᱟᱛᱮ ᱠᱚ, ᱯᱷᱟᱭᱱᱟᱞᱤ ᱵᱷᱤᱰᱤᱭᱳ ᱯᱮ ᱧᱮᱞ ᱠᱮᱫᱟ, ᱨᱳᱢᱟᱱᱴᱤᱠ ᱵᱟᱹᱲᱤᱡ ᱥᱮᱨᱮᱧ ᱜᱮ ᱛᱟᱦᱮᱸ ᱞᱮᱱᱟ, ᱡᱟᱦᱟᱸ ᱠᱚ ᱢᱮᱛᱟᱜᱼᱟ ᱤᱧᱨᱮᱱ ᱫᱩᱞᱟᱹᱲ, ᱳᱠᱮ? ᱛᱚ ᱜᱟᱛᱮ ᱠᱚ, ᱱᱤᱭᱟᱹ ᱵᱷᱤᱰᱤᱭᱳ ᱨᱮ ᱡᱟᱦᱟᱸᱭ ᱞᱤᱨᱤᱠᱥ ᱥᱮᱨᱮᱧ ᱚᱞ ᱠᱟᱫᱟ, ᱤᱱᱟᱹᱜ ᱨᱳᱢᱟᱱᱴᱤᱠ ᱤᱱᱟᱹᱜ ᱵᱟᱹᱲᱤᱡ ᱫᱚ ᱩᱱᱤ ᱠᱟᱱ ᱛᱟᱵᱚᱱᱟᱭ ᱯᱨᱚᱥᱟᱱᱛ ᱴᱩᱰᱩ᱾ ᱟᱨ ᱱᱤᱭᱟᱹ ᱵᱷᱤᱰᱤᱭᱳ ᱨᱮ ᱡᱟᱦᱟᱸᱭ ᱥᱮᱨᱮᱧ ᱠᱟᱫ ᱛᱟᱵᱚᱱᱟ, ᱩᱱᱤ ᱠᱟᱱ ᱛᱟᱵᱚᱱᱟᱭ ᱯᱨᱚᱥᱟᱱᱛ ᱴᱩᱰᱩ ᱜᱮ, ᱳᱠᱮ? ᱥᱳ ᱜᱟᱛᱮ ᱠᱚ, ᱱᱤᱭᱟᱹ ᱵᱷᱤᱰᱤᱭᱳ ᱨᱮ ᱡᱟᱦᱟᱸᱭ ᱥᱮᱨᱮᱧ ᱠᱟᱫᱟ ᱠᱚ ᱡᱟᱦᱟᱸ ᱥᱴᱩᱰᱤᱭᱳ ᱨᱮ, ᱚᱱᱟ ᱫᱚ ᱠᱟᱱᱟ ST ᱨᱚᱵᱤ ᱠᱩᱢᱟᱨ ᱥᱴᱩᱰᱤᱭᱳ, ᱳᱠᱮ? ᱥᱳ ᱟᱨ ᱜᱟᱛᱮ ᱠᱚ, ᱱᱤᱭᱟᱹ ᱵᱷᱤᱰᱤᱭᱳ ᱨᱮ ᱡᱟᱦᱟᱸᱭ ᱥᱮᱨᱮᱧ ᱥᱟᱶᱛᱮ ᱵᱟᱱᱟᱢ ᱠᱟᱫ ᱛᱟᱵᱚᱱᱟ, ᱩᱱᱤ ᱫᱚ ᱟᱹᱰᱤ ᱨᱳᱢᱟᱱᱴᱤᱠ ᱟᱹᱰᱤ ᱵᱟᱹᱲᱤᱡ ᱜᱮ, ᱡᱟᱦᱟᱸ ᱠᱚ ᱢᱮᱛᱟᱜᱼᱟ ᱦᱮᱢᱵᱨᱚᱢ ᱥᱴᱩᱰᱤᱭᱳ ᱜᱳᱨᱰᱟ ᱠᱷᱚᱱ, ᱳᱠᱮ? ᱥᱳ ᱢᱤᱭᱩᱡᱤᱠ ᱠᱟᱫ ᱛᱟᱵᱚᱱᱟ, ᱡᱟᱦᱟᱸᱭ ᱥᱮᱨᱮᱧ ᱥᱟᱶᱛᱮ ᱵᱟᱱᱟᱢ ᱠᱟᱫ ᱛᱟᱵᱚᱱᱟ, ᱩᱱᱤ ᱠᱟᱱ ᱛᱟᱵᱚᱱᱟᱭ ᱯᱨᱚᱥᱟᱱᱛ ᱴᱩᱰᱩ ᱚᱯᱷᱤᱥᱤᱭᱟᱞ ᱜᱮ᱾ ᱟᱨ ᱱᱤᱭᱟᱹ ᱵᱷᱤᱰᱤᱭᱳ ᱨᱮ ᱡᱟᱦᱟᱸᱭ ᱦᱤᱨᱳ ᱞᱮᱠᱟᱛᱮ ᱧᱮᱞᱚᱜ ᱠᱟᱱᱟ, ᱩᱱᱠᱤᱱ ᱫᱚ ᱠᱟᱱᱟ ᱠᱤᱱ ᱵᱤᱥᱟᱞ ᱦᱮᱢᱵᱨᱚᱢ ᱫᱟᱫᱟ ᱟᱨ ᱨᱳᱥᱟᱱ ᱢᱮᱨᱤ, ᱨᱳᱥᱮ ᱢᱮᱨᱤ, ᱳᱠᱮ? ᱱᱩᱠᱤᱱ ᱵᱟᱱᱟᱨ ᱛᱮ ᱦᱤᱨᱳ ᱨᱮᱠᱚ ᱠᱟᱹᱢᱤ ᱦᱚᱪᱚ ᱠᱟᱱᱟ, ᱳᱠᱮ? ᱥᱳ ᱰᱟᱭᱨᱮᱠᱴᱚᱨ ᱠᱟᱫ ᱛᱟᱵᱚᱱᱟᱭ ᱵᱤᱥᱟᱞ ᱟᱨ CW ᱥᱟᱸᱜᱟᱛ, ᱱᱩᱠᱤᱱ ᱵᱟᱱᱟᱨ ᱢᱤᱞᱟᱹᱣ ᱛᱮᱠᱤᱱ ᱰᱟᱭᱨᱮᱠᱴᱚᱨ ᱠᱟᱫᱟ᱾ ᱟᱨ ᱱᱤᱭᱟᱹ ᱵᱷᱤᱰᱤᱭᱳ ᱨᱮ ᱡᱟᱦᱟᱸᱭ ᱰᱤᱯᱟᱹᱣ ᱠᱟᱫ ᱛᱟᱵᱚᱱᱟ, ᱩᱱᱤ ᱠᱟᱱ ᱛᱟᱵᱚᱱᱟᱭ ᱠᱮᱢᱮᱨᱟ ᱣᱟᱞᱟ ᱥᱟᱸᱜᱟᱛ, ᱟᱨ ᱮᱰᱤᱴ ᱦᱚᱸᱭ ᱮᱰᱤᱴ ᱠᱟᱫ ᱛᱟᱵᱚᱱᱟ ᱠᱮᱢᱮᱨᱟ ᱣᱟᱞᱟ ᱥᱟᱸᱜᱟᱛ ᱜᱮ, ᱳᱠᱮ? ᱥᱳ ᱱᱤᱭᱟᱹ ᱵᱷᱤᱰᱤᱭᱳ ᱨᱮ ᱡᱩᱫᱤ ᱯᱚᱭᱥᱟ ᱠᱷᱚᱨᱪᱟ ᱮᱱᱟ, ᱠᱷᱚᱨᱪᱟ ᱣᱟᱞᱟ ᱦᱮᱱᱟᱜ, ᱩᱱᱤ ᱠᱷᱚᱨᱪᱟ ᱠᱟᱫ ᱛᱟᱵᱚᱱᱟ ᱯᱨᱚᱥᱟᱱᱛ ᱴᱩᱰᱩ ᱚᱯᱷᱤᱥᱤᱭᱟᱞ ᱭᱩᱴᱩᱵ ᱪᱮᱱᱮᱞ ᱠᱟᱱᱟ, ᱩᱱᱤ ᱜᱮ ᱱᱤᱭᱟᱹ ᱵᱷᱤᱰᱤᱭᱳ ᱨᱮᱱᱟᱜ ᱯᱩᱨᱟᱹ ᱠᱷᱚᱨᱪᱟᱭ ᱠᱷᱚᱨᱪᱟᱣ ᱠᱟᱫᱟ, ᱳᱠᱮ? ᱥᱳ ᱜᱟᱛᱮ ᱠᱚ, ᱵᱷᱤᱰᱤᱭᱳ ᱪᱮᱫ ᱞᱮᱠᱟ ᱢᱚᱡᱽ ᱠᱷᱟᱱ ᱞᱟᱭᱤᱠ ᱯᱮ, ᱵᱟᱝᱠᱷᱟᱱ ᱰᱤᱥᱞᱟᱭᱤᱠ ᱯᱮ᱾ ᱦᱤᱡᱩᱜ ᱵᱟᱲᱟ ᱵᱷᱤᱰᱤᱭᱳ ᱥᱟᱵᱥᱠᱨᱟᱭᱤᱵ ᱯᱮ, ᱵᱷᱩᱞ ᱥᱟᱱ ᱢᱮᱱᱟᱜᱼᱟ᱾ ᱟᱨ ᱱᱤᱭᱟᱹ ᱨᱮᱱᱟᱜ ᱯᱷᱩᱞ ᱵᱷᱤᱰᱤᱭᱳ ᱦᱚᱸ ᱚᱱᱟ ᱪᱮᱱᱮᱞ ᱯᱮ ᱧᱮᱞ ᱧᱟᱢᱟ, okay? Thank you so much, so much. ᱤᱧᱨᱮᱱ ᱫᱩᱞᱟᱹᱲ, ᱢᱚᱱᱮ ᱨᱮ ᱠᱟᱛᱷᱟ ᱞᱟᱹᱭᱟᱢ ᱥᱟᱱᱟᱹᱧ, ᱫᱩᱞᱟᱹᱲ ᱥᱟᱹᱜᱟᱹᱭ ᱡᱚᱲᱟᱣ ᱥᱟᱱᱟᱹᱧ, ᱟᱢ ᱥᱟᱶ ᱟᱢ ᱥᱟᱞᱟᱜ ᱜᱟᱛᱮᱜ ᱥᱟᱱᱟᱹᱧ᱾ ᱫᱩᱞᱟᱹᱲ, ᱤᱧᱨᱮᱱ ᱫᱩᱞᱟᱹᱲ, ᱟᱞᱚᱢ ᱵᱟᱹᱜᱤ ᱣᱟᱹᱧᱟᱹ, ᱦᱟᱭ ᱨᱮ᱾ ᱵᱟᱵᱟ, ᱵᱟᱵᱟ ᱛᱤᱧᱟᱹ᱾